ᱡᱤᱵᱚᱱ ᱚᱯᱷᱤᱥᱤᱭᱟᱞ ᱤᱭᱩᱴᱩᱵᱽ ᱪᱮᱱᱮᱞ ᱥᱮᱱ ᱠᱷᱚᱱ ᱟᱯᱮ ᱡᱚᱛᱚ ᱜᱟᱛᱮ ᱠᱚ ᱤᱧ ᱯᱟᱦᱴᱟ ᱥᱮᱱ ᱠᱷᱚᱱ ᱥᱮ ᱟᱞᱮ ᱨᱮᱱ ᱡᱟᱦᱟᱸ ᱴᱤᱢ ᱯᱟᱦᱴᱟ ᱥᱮᱱ ᱠᱷᱚᱱ ᱟᱹᱰᱤ ᱟᱹᱰᱤ ᱢᱟᱱᱟᱣ, ᱟᱹᱰᱤ ᱟᱹᱰᱤ ᱡᱚᱦᱟᱨ᱾ ᱟᱨ ᱛᱤᱦᱤᱧ ᱡᱟᱦᱟᱸ ᱟᱞᱮᱭᱟᱜ ᱢᱤᱫᱴᱤᱡ ᱠᱩᱨᱩᱢᱩᱴᱩ ᱛᱟᱦᱮᱸ ᱠᱟᱱᱟ ᱡᱮ ᱱᱤᱭᱟᱹ ᱡᱤᱵᱚᱱ ᱚᱯᱷᱤᱥᱤᱭᱟᱞ ᱤᱭᱩᱴᱩᱵᱽ ᱪᱮᱱᱮᱞ ᱨᱮ ᱜᱟᱱᱟ ᱠᱚ ᱟᱹᱜᱩᱭᱟ, ᱛᱚ ᱯᱷᱩᱞ ᱮᱱᱰ ᱯᱷᱟᱭᱱᱟᱞ ᱛᱤᱦᱤᱧ ᱨᱮᱠᱚᱨᱰᱤᱝ ᱚᱞᱨᱮᱰᱤ ᱦᱩᱭᱱᱟ, ᱠᱚᱢᱯᱞᱤᱴ ᱱᱟ᱾ ᱛᱚ ᱟᱹᱰᱤ ᱩᱥᱟᱹᱨᱟ ᱜᱮ ᱱᱤᱭᱟᱹ ᱪᱮᱱᱮᱞ ᱨᱮᱦᱚᱸ ᱮᱞᱵᱟᱢ ᱵᱚᱱ ᱧᱮᱞ ᱧᱟᱢᱟ, ᱡᱟᱦᱟᱸ ᱫᱚ ᱯᱷᱟᱥᱴ ᱮᱞᱵᱟᱢ ᱦᱤᱡᱩᱜ ᱠᱟᱱᱟ, ᱚᱱᱟ ᱨᱮᱱᱟᱜ ᱴᱟᱭᱴᱮᱞ ᱫᱚᱞᱮ ᱫᱚᱦᱚ ᱠᱟᱫᱟ ᱠᱟᱜᱚᱡᱽ ᱠᱩᱴᱨᱟᱹ᱾ ᱛᱚ ᱱᱤᱭᱟᱹ ᱠᱟᱜᱚᱡᱽ ᱠᱩᱴᱨᱟᱹ ᱱᱤᱭᱟᱹ ᱮᱞᱵᱟᱢ ᱧᱮᱞ ᱞᱟᱹᱜᱤᱫ ᱛᱮ ᱟᱯᱮ ᱱᱤᱭᱟᱹ ᱡᱤᱵᱚᱱ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱟᱵᱚᱱ ᱯᱮ, ᱱᱤᱭᱟᱹ ᱨᱮᱱᱟᱜ ᱪᱮᱱᱮᱞ ᱰᱤᱥᱠᱨᱤᱯᱥᱚᱱ ᱨᱮ ᱢᱮᱱᱟᱜ ᱟᱠᱟᱫᱟ᱾ ᱟᱨ ᱡᱮᱭᱥᱮ ᱠᱤ ᱟᱞᱮ ᱨᱮᱱ ᱯᱷᱤᱢᱮᱞ ᱥᱤᱝᱜᱟᱨ ᱡᱟᱦᱟᱸ ᱫᱚ ᱯᱨᱮᱢ ᱥᱤᱞᱟ ᱦᱟᱸᱥᱫᱟ ᱟᱨ ᱟᱞᱮ ᱨᱮᱱ ᱢᱮᱞ ᱥᱤᱝᱜᱟᱨ ᱡᱟᱦᱟᱸ ᱫᱚ ᱰᱚᱠᱴᱚᱨ ᱫᱤᱱᱮᱥ ᱥᱚᱨᱮᱱ, ᱟᱨ ᱥᱟᱶᱛᱮ ᱢᱮᱱᱟᱭ ᱠᱟᱫᱮᱭᱟ ᱵᱟᱵᱞᱩ ᱫᱟ, ᱡᱟᱦᱟᱸᱭ ᱫᱚ ᱢᱤᱭᱩᱡᱤᱠ ᱮ ᱮᱢ ᱟᱠᱟᱣᱫᱟ᱾ ᱛᱚ ᱟᱥᱚᱜ ᱠᱟᱱᱟᱞᱮ ᱱᱤᱭᱟᱹ ᱥᱮᱨᱮᱧ ᱟᱹᱰᱤ ᱵᱮᱴᱟᱨ, ᱟᱹᱰᱤ ᱢᱚᱡᱽ ᱠᱷᱚᱡ ᱢᱚᱡᱽ ᱞᱮ ᱵᱮᱱᱟᱣᱟ᱾ ᱟᱨ ᱟᱯᱮᱭᱟᱜ ᱥᱟᱯᱳᱨᱴ ᱪᱷᱟᱲᱟ ᱢᱤᱫᱴᱮᱡ ᱵᱷᱤᱰᱤᱭᱳ ᱵᱟᱝ ᱵᱷᱟᱭᱨᱟᱞ ᱫᱟᱲᱮᱭᱟᱜᱼᱟ᱾ ᱚᱱᱟ ᱤᱭᱟᱹᱛᱮ ᱱᱤᱭᱟᱹ ᱪᱮᱱᱮᱞ ᱞᱟᱦᱟᱨᱮ ᱥᱟᱵᱥᱠᱨᱟᱭᱤᱵ ᱠᱟᱛᱟᱵᱚᱱ ᱯᱮ᱾ ᱤᱱᱟᱹ ᱛᱟᱭᱱᱚᱢ ᱡᱮᱭᱥᱮ ᱠᱤ ᱱᱤᱭᱟᱹ ᱪᱮᱱᱮᱞ ᱯᱮ ᱥᱟᱵᱥᱠᱨᱟᱭᱤᱵᱟ, ᱵᱮᱞ ᱱᱳᱴᱤᱯᱷᱤᱠᱮᱥᱚᱱ ᱨᱮᱱᱟᱜ, ᱢᱚᱛᱞᱚᱵ ᱵᱮᱞ ᱱᱳᱴᱤᱯᱷᱤᱠᱮᱥᱚᱱ ᱦᱤᱡᱩᱜᱼᱟ, ᱚᱱᱟ ᱦᱚᱸ ᱚᱱ ᱫᱚᱦᱚ ᱛᱟᱵᱚᱱ ᱯᱮ ᱥᱮ ᱚᱞ ᱨᱮ ᱥᱤᱞᱮᱠᱴ ᱫᱚᱦᱚ ᱠᱟᱜ ᱯᱮ᱾ ᱡᱚᱠᱷᱚᱱ ᱜᱮ ᱱᱤᱭᱟᱹ ᱵᱷᱤᱰᱤᱭᱳ ᱟᱞᱮ ᱞᱮ ᱟᱯᱞᱳᱰᱟ, ᱥᱚᱸᱜᱮ ᱥᱚᱸᱜᱮ ᱛᱮ ᱡᱚᱛᱚ ᱠᱷᱚᱱ ᱞᱟᱦᱟ ᱨᱮ ᱟᱯᱮ ᱯᱮ ᱧᱟᱢ᱾ ᱟᱨ ᱡᱚᱠᱷᱚᱱ ᱜᱮ ᱱᱤᱭᱟᱹ ᱟᱞᱮᱭᱟᱜ ᱵᱷᱤᱰᱤᱭᱳ ᱦᱩᱭᱩᱜᱼᱟ, ᱟᱯᱮ ᱴᱷᱮᱱ ᱢᱤᱫᱴᱮᱡ ᱨᱤᱠᱩᱭᱮᱥᱴ ᱛᱟᱦᱮᱱ ᱠᱟᱱᱟ ᱡᱮ ᱱᱤᱭᱟᱹ ᱵᱷᱤᱰᱤᱭᱳ ᱛᱷᱚᱲᱟ ᱧᱮᱞ ᱠᱟᱛᱮ ᱯᱮ ᱞᱟᱭᱤᱠ ᱛᱟᱵᱚᱱᱟ ᱥᱮ ᱟᱵᱚᱨᱮᱱ ᱫᱳᱥᱛ ᱴᱷᱮᱱ ᱦᱚᱸ ᱵᱚ ᱥᱮᱭᱟᱨᱟ, ᱛᱟᱠᱤ ᱱᱤᱭᱟᱹ ᱵᱷᱤᱰᱤᱭᱳ ᱛᱷᱚᱲᱟ ᱡᱮᱢᱚᱱ ᱟᱵᱚᱨᱮᱱ ᱫᱳᱥᱛ ᱠᱚᱠᱚ ᱧᱮᱞ ᱫᱟᱲᱮᱭᱟᱜᱼᱟ᱾ ᱟᱨ ᱚᱱᱟ ᱥᱟᱶ ᱥᱟᱶᱛᱮᱧ ᱢᱮᱱᱫᱟ ᱡᱮ ᱯᱨᱮᱢ ᱥᱤᱞᱟ ᱡᱟᱦᱟᱸ ᱫᱚ ᱛᱤᱦᱤᱧ ᱮ ᱥᱮᱨᱮᱧ ᱠᱮᱫ ᱛᱟᱞᱮᱭᱟ, ᱪᱮᱫ ᱞᱮᱠᱟᱭ ᱵᱩᱡᱷᱟᱹᱣ ᱫᱟ ᱡᱮ ᱛᱤᱦᱤᱧ ᱨᱮᱠᱚᱨᱰᱤᱝ ᱠᱟᱛᱮ, ᱛᱷᱚᱲᱟ ᱵᱟᱨᱭᱟ ᱯᱮᱭᱟ ᱠᱟᱛᱷᱟ ᱞᱟᱹᱭ ᱟᱸᱡᱚᱢ ᱟᱵᱚᱱ ᱢᱮ᱾ ᱡᱚᱦᱟᱨ ᱜᱮ ᱡᱚᱛᱚ ᱠᱚ᱾ ᱛᱤᱦᱤᱧ ᱱᱚᱰᱮ ᱞᱮ ᱦᱮᱡ ᱞᱮᱱᱟ ᱥᱚᱦᱚᱨ ᱜᱨᱟᱢ ᱛᱮ᱾ ᱨᱮᱠᱚᱨᱰᱤᱝ ᱫᱚ ᱟᱹᱰᱤ ᱢᱚᱡᱽ ᱦᱩᱭ ᱠᱟᱱᱟ, ᱯᱷᱟᱥᱴ ᱨᱮᱠᱚᱨᱰᱤᱝ ᱠᱟᱱᱟ, ᱤᱧ ᱦᱚᱸ ᱯᱷᱟᱥᱴ ᱤᱧ ᱦᱮᱡ ᱠᱟᱱᱟ ᱱᱚᱰᱮ ᱫᱚ᱾ ᱟᱥᱚᱜ ᱠᱟᱱᱟᱞᱮ ᱢᱚᱡᱽ ᱜᱮ ᱯᱟᱥᱮᱡ ᱦᱩᱭᱩᱜᱼᱟ᱾ ᱟᱪᱪᱷᱟ, ᱛᱚ ᱟᱞᱮᱨᱮᱱ ᱡᱟᱦᱟᱸ ᱫᱚ ᱫᱤᱱᱮᱥ ᱫᱟ, ᱰᱚᱠᱴᱚᱨ ᱫᱤᱱᱮᱥ, ᱟᱞᱮᱨᱮᱱ ᱥᱤᱝᱜᱟᱨ, ᱛᱚ ᱫᱤᱱᱮᱥ ᱫᱟ, ᱟᱢ ᱦᱚᱸ ᱛᱷᱚᱲᱟ ᱞᱟᱹᱭ ᱟᱸᱡᱚᱢ ᱟᱵᱚᱱ ᱢᱮ ᱢᱤᱫ ᱵᱟᱨ ᱠᱟᱛᱷᱟ᱾ ᱡᱚᱦᱟᱨ ᱥᱟᱱᱟᱢ ᱜᱟᱛᱮ ᱠᱚ ᱛᱤᱧ, ᱤᱧ ᱜᱮ ᱰᱟᱠᱛᱟᱨ ᱫᱤᱱᱮᱥ ᱥᱚᱨᱮᱱ᱾ ᱱᱚᱣᱟ ᱠᱟᱜᱚᱡᱽ ᱠᱩᱴᱨᱟᱹ ᱮᱞᱵᱟᱢ ᱨᱮᱭᱟᱜ ᱡᱟᱦᱟᱸ ᱧᱩᱛᱩᱢ ᱞᱮ ᱫᱚᱦᱚ ᱟᱠᱟᱫᱼᱟ, ᱱᱚᱣᱟ ᱨᱮᱭᱟᱜ ᱥᱮᱨᱮᱧ ᱫᱚ ᱤᱧ ᱜᱤᱧ ᱞᱤᱨᱤᱠᱥ ᱟᱠᱟᱫᱼᱟ ᱟᱨ ᱥᱮᱨᱮᱧ ᱦᱚᱸ ᱤᱧ ᱜᱤᱧ ᱮᱢ ᱟᱠᱟᱫᱼᱟ᱾ ᱛᱚᱵᱮ ᱛᱮᱦᱮᱧ ᱱᱚᱣᱟ ᱥᱚᱦᱚᱨ ᱥᱴᱩᱰᱤᱭᱳ, ᱦᱤᱨᱟᱞᱟᱞ ᱥᱴᱩᱰᱤᱭᱳ ᱟᱨ ᱥᱟᱶᱛᱮ ᱜᱳᱵᱤᱱᱫᱚᱣᱟᱜ ᱢᱤᱭᱩᱡᱤᱠ ᱤᱧᱟᱹᱜ ᱥᱮᱨᱮᱧ ᱮᱢ ᱠᱟᱛᱮ ᱟᱹᱰᱤ ᱨᱟᱹᱥᱠᱟᱹᱧ ᱟᱹᱭᱠᱟᱹᱣ ᱠᱮᱫᱼᱟ᱾ ᱱᱚᱣᱟ ᱮᱞᱵᱟᱢ ᱟᱹᱰᱤ ᱩᱥᱟᱹᱨᱟ ᱟᱯᱮ ᱠᱚ ᱛᱟᱞᱟ ᱨᱮ ᱟᱲᱟᱜ ᱮᱫ ᱠᱟᱱᱟ᱾ ᱛᱚ ᱢᱟ ᱟᱯᱮ ᱛᱟᱺᱜᱤ ᱨᱮ ᱛᱟᱦᱮᱱ ᱛᱟᱵᱚᱱ ᱯᱮ᱾ ᱟᱨ ᱥᱟᱶᱛᱮ ᱢᱮᱱᱟᱭ ᱠᱟᱫᱮᱭᱟ ᱵᱟᱹᱵᱞᱩ ᱫᱟ, ᱡᱟᱦᱟᱸᱭ ᱢᱤᱭᱩᱡᱤᱠ ᱮᱢ ᱠᱟᱫᱟ᱾ ᱛᱚ ᱵᱟᱹᱵᱞᱩ ᱫᱟ, ᱟᱢ ᱛᱷᱚᱲᱟ ᱢᱤᱫ ᱵᱟᱨ ᱠᱟᱛᱷᱟ ᱞᱟᱹᱭ ᱟᱸᱡᱚᱢ ᱵᱚᱱ ᱢᱮ᱾ ᱡᱚᱦᱟᱨ, ᱡᱚᱦᱟᱨ ᱜᱮ᱾ ᱡᱟᱹᱥᱛᱤ ᱫᱚ ᱵᱟᱹᱧ ᱢᱮᱱᱟ ᱡᱟᱦᱟᱱᱟᱜ ᱫᱚ, ᱢᱟᱱᱮ, ᱢᱤᱭᱩᱡᱤᱠ ᱫᱚ ᱢᱚᱡᱽ ᱜᱮ ᱵᱮᱱᱟᱣ ᱨᱮᱭᱟᱜ ᱠᱩᱨᱩᱢᱩᱴᱩ ᱦᱩᱭ ᱠᱟᱱᱟ, ᱟᱫᱚ ᱵᱟᱝ ᱠᱚᱢᱯᱞᱤᱴ ᱠᱟᱱᱛᱮ, ᱢᱟᱱᱮ, ᱛᱩᱨᱟᱹᱱᱛ ᱱᱤᱛᱚᱜ ᱫᱚ ᱵᱟᱹᱧ ᱞᱟᱹᱭ ᱫᱟᱲᱮᱭᱟᱜ ᱠᱟᱱᱟ ᱡᱟᱦᱟᱱᱟᱜ, ᱟᱫᱚ ᱠᱚᱢᱯᱞᱤᱴᱚᱜᱼᱟ, ᱟᱫᱚ ᱤᱥᱠᱮ ᱵᱟᱫ ᱵᱚᱱ ᱧᱮᱞᱟ ᱪᱮᱫ ᱞᱮᱠᱟ ᱢᱚᱡᱽ ᱦᱩᱭ ᱠᱟᱱᱟ ᱥᱮ ᱵᱟᱹᱲᱤᱡ, ᱚᱱᱟ ᱫᱚ ᱟᱯᱮ ᱜᱮᱯᱮ ᱞᱟᱹᱭ ᱫᱟᱲᱮᱭᱟᱜ ᱛᱟᱵᱚᱱᱟ᱾ ᱛᱚ ᱟᱨ ᱥᱟᱶᱨᱮ ᱢᱮᱱᱟᱭ ᱠᱟᱫᱮᱭᱟ ᱟᱞᱮᱨᱮᱱ ᱴᱤᱢ ᱢᱮᱢᱵᱟᱨ ᱜᱮ, ᱟᱞᱮᱨᱮᱱ ᱴᱤᱢ ᱠᱷᱚᱱ ᱡᱟᱦᱟᱸ ᱫᱚ ᱢᱤᱥᱴᱟᱨ ᱠᱚᱢᱤᱥᱚᱱ ᱦᱟᱸᱥᱫᱟ᱾ ᱛᱚ ᱠᱚᱢᱤᱥᱚᱱ, ᱟᱢ ᱦᱚᱸ ᱛᱮᱦᱮᱧᱟᱜ ᱨᱮᱠᱚᱨᱰᱤᱝ ᱨᱮ ᱪᱮᱫ ᱞᱮᱠᱟᱢ ᱵᱩᱡᱷᱟᱹᱣ ᱠᱮᱫᱟ? ᱢᱤᱫ ᱵᱟᱨ ᱠᱟᱛᱷᱟ ᱞᱟᱹᱭ ᱟᱸᱡᱚᱢ ᱵᱚᱱ ᱢᱮ᱾ ᱛᱮᱦᱮᱧᱟᱜ ᱨᱮᱠᱚᱨᱰᱤᱝ ᱫᱚ ᱟᱹᱰᱤ ᱢᱚᱡᱽ ᱜᱤᱧ ᱟᱹᱭᱠᱟᱹᱣ ᱠᱮᱫᱟ᱾ ᱛᱚ ᱟᱹᱰᱤ ᱢᱚᱡᱽ ᱜᱮ, ᱢᱚᱛᱞᱚᱵ, ᱟᱹᱰᱤ ᱢᱚᱡᱽ ᱥᱮᱨᱮᱧ ᱠᱟᱱ ᱜᱮᱭᱟ, ᱟᱹᱰᱤ ᱢᱚᱡᱽ ᱜᱮ ᱦᱩᱭᱱᱟ᱾ ᱟᱫᱚ ᱚᱱᱟ ᱵᱷᱤᱰᱤᱭᱳ ᱨᱮ ᱡᱟᱦᱟᱸᱭ ᱦᱤᱡᱩᱜ ᱠᱟᱱ ᱵᱷᱤᱰᱤᱭᱳ, ᱚᱱᱟ ᱫᱚ ᱡᱟᱫᱟ ᱥᱮ ᱡᱟᱫᱟ ᱥᱮᱭᱟᱨ ᱛᱟᱵᱚᱱ ᱯᱮ ᱟᱨ ᱥᱟᱶᱛᱮ ᱵᱟᱲᱟᱭ ᱦᱚᱪᱚ ᱞᱮ ᱯᱮ ᱵᱩᱜᱤ ᱵᱟᱹᱲᱤᱡ ᱠᱚᱢᱮᱱᱴ ᱨᱮ, ᱢᱚᱡᱽ ᱦᱩᱭ ᱞᱮᱱᱟ ᱥᱮ ᱵᱷᱤᱰᱤᱭᱳ ᱥᱮ ᱵᱟᱝ, ᱤᱱᱟᱹᱜᱮ᱾ ᱟᱨ ᱤᱱᱟᱹ ᱠᱚ ᱨᱚᱲ ᱠᱟᱛᱮ ᱠᱷᱟᱴᱚ ᱢᱟᱪᱷᱟ ᱛᱮᱧ ᱢᱩᱪᱟᱹᱫ ᱮᱫᱟ᱾ ᱟᱨ ᱜᱟᱛᱮ ᱠᱚ, ᱱᱚᱜᱼᱚᱭ ᱡᱟᱦᱟᱸ ᱵᱚᱱ ᱧᱮᱞᱮ ᱠᱟᱱᱟ ᱰᱚᱠᱴᱚᱨ ᱫᱤᱱᱮᱥ ᱥᱚᱨᱮᱱ, ᱡᱟᱦᱟᱸ ᱫᱚ ᱟᱞᱮ ᱱᱤᱭᱟᱹ ᱠᱟᱜᱚᱡᱽ ᱠᱩᱴᱨᱟᱹ ᱥᱮᱨᱮᱧ ᱨᱮᱱ ᱥᱤᱝᱜᱟᱨ, ᱡᱟᱦᱟᱸᱭ ᱫᱚ ᱵᱚᱱ ᱧᱮᱞᱮ ᱠᱟᱱᱟᱭ ᱥᱮᱨᱮᱧ ᱮᱫᱟ᱾ ᱟᱨ ᱱᱤᱭᱟᱹ ᱥᱮᱨᱮᱧ ᱟᱹᱰᱤ ᱤᱱᱴᱟᱨᱮᱥᱴᱮᱰ ᱜᱮ ᱦᱩᱭᱩᱜ ᱠᱟᱱᱟ᱾ ᱛᱮᱦᱮᱧ ᱯᱷᱩᱞ ᱮᱱᱰ ᱯᱷᱟᱭᱱᱟᱞ ᱱᱤᱭᱟᱹ ᱨᱮᱠᱚᱨᱰᱤᱝ ᱠᱚᱢᱯᱞᱤᱴ ᱱᱟ, ᱵᱟᱴ ᱱᱤᱭᱟᱹ ᱵᱷᱤᱰᱤᱭᱳ ᱛᱟᱺᱜᱤ ᱨᱮ ᱛᱟᱦᱮᱱ ᱛᱟᱵᱚᱱ ᱯᱮ᱾ ᱟᱨ ᱩᱫᱩᱜ ᱟᱵᱚᱱᱟᱹᱧ ᱟᱵᱚᱨᱮᱱ ᱞᱮᱰᱤ ᱥᱤᱝᱜᱟᱨ, ᱡᱟᱦᱟᱸᱭ ᱫᱚ ᱯᱨᱮᱢᱥᱤᱞᱟ ᱦᱟᱸᱥᱫᱟ᱾ ᱟᱨ ᱱᱚᱜᱼᱚᱭ ᱡᱟᱦᱟᱸ ᱟᱞᱮᱨᱮᱱ ᱯᱷᱤᱢᱮᱞ ᱥᱤᱝᱜᱟᱨ, ᱡᱟᱦᱟᱸᱭ ᱫᱚ ᱯᱨᱮᱢᱥᱤᱞᱟ ᱦᱟᱸᱥᱫᱟ, ᱱᱚᱜᱼᱚᱭ ᱥᱮᱨᱮᱧ ᱫᱟᱭ᱾ ᱟᱨ ᱟᱯᱮ ᱡᱚᱛᱚ ᱜᱟᱛᱮ ᱠᱚ ᱴᱷᱮᱱ ᱨᱤᱠᱩᱭᱮᱥᱴ ᱛᱟᱦᱮᱱ ᱠᱟᱱᱟ ᱡᱮ ᱱᱤᱭᱟᱹ ᱟᱞᱮᱭᱟᱜ ᱡᱤᱵᱚᱱ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱟ ᱞᱮᱯᱮ᱾ ᱟᱨ ᱱᱤᱭᱟᱹ ᱪᱮᱱᱮᱞ ᱨᱮᱜᱮ ᱱᱤᱭᱟᱹ ᱨᱮᱱᱟᱜ ᱯᱷᱩᱞ ᱵᱷᱤᱰᱤᱭᱳ ᱫᱚᱵᱚ ᱧᱟᱢᱟ᱾ ᱟᱨ ᱴᱷᱤᱠ ᱜᱮᱭᱟ, ᱟᱵᱟᱨ ᱵᱚᱱ ᱧᱟᱯᱟᱢᱟ ᱱᱤᱭᱟᱹ ᱠᱟᱜᱚᱡᱽ ᱠᱩᱴᱨᱟᱹ ᱮᱞᱵᱟᱢ ᱨᱮ᱾ ᱛᱚ ᱢᱟ ᱛᱟᱦᱚᱞᱮ ᱛᱮᱦᱮᱧ ᱞᱮᱠᱟ ᱫᱚ ᱡᱚᱛᱚ ᱦᱚᱲ ᱜᱮ ᱟᱹᱰᱤ ᱟᱹᱰᱤ ᱡᱚᱦᱟᱨ᱾